ᱱᱩᱭ ᱛᱷᱚᱢᱟᱥ ᱵᱮᱥᱨᱟ ᱫᱚ ᱥᱚᱢᱟᱡᱽ ᱢᱮᱱᱛᱮ ᱫᱚ ᱵᱟᱭ ᱵᱟᱰᱟᱭᱟ᱾ ᱡᱟᱦᱟᱸ ᱞᱮᱠᱟ ᱥᱚᱢᱟᱡᱽ ᱨᱮ ᱵᱷᱟᱥᱟ ᱛᱟᱦᱮᱱᱟ, ᱫᱷᱚᱨᱚᱢ ᱛᱟᱦᱮᱱᱟ, ᱨᱟᱹᱭᱨᱤᱛ, ᱮᱱᱮᱡ ᱥᱮᱨᱮᱧ, ᱠᱟᱞᱪᱟᱨ, ᱟᱭᱢᱟ ᱞᱮᱠᱟᱱᱟᱜ ᱡᱤᱱᱤᱥ ᱛᱟᱦᱮᱱᱟ, ᱛᱚᱵᱮ ᱟᱹᱱᱤᱡ ᱜᱮ ᱢᱤᱫᱴᱤᱡ ᱥᱚᱢᱟᱡᱽ ᱦᱩᱭ ᱫᱟᱲᱮᱭᱟᱜᱼᱟ᱾ ᱟᱢᱟᱜ ᱢᱮᱱ ᱨᱮᱭᱟᱜ ᱢᱟᱱᱮ ᱫᱚ ᱥᱚᱢᱟᱡᱽ ᱵᱷᱤᱛᱨᱤ ᱨᱮ ᱫᱮᱣᱟ ᱥᱮᱣᱟ ᱢᱮᱱᱟᱜᱼᱟ ᱟᱨ ᱢᱤᱢᱤᱫ ᱜᱚᱴᱮᱱ ᱨᱮ ᱟᱹᱨᱤᱪᱟᱹᱞᱤ ᱠᱚ ᱞᱮᱠᱟᱛᱮ ᱢᱮᱱᱟᱜᱼᱟ, ᱚᱱᱟ ᱛᱚᱨᱡᱚᱢᱟ ᱠᱟᱛᱮ ᱟᱢ ᱫᱚ ᱥᱚᱢᱟᱡᱽ ᱮᱢ ᱢᱮᱛᱟᱜ ᱠᱟᱱᱟ? ᱟᱫᱚ ᱚᱱᱟ ᱫᱚ ᱥᱚᱢᱟᱡᱽ ᱠᱚ ᱢᱮᱛᱟᱜᱼᱟ ᱥᱮ ᱪᱮᱫ ᱞᱮᱠᱟ? ᱟᱫᱚ ᱦᱮᱸ ᱡᱩᱫᱤ ᱠᱚ ᱢᱮᱛᱟᱜ ᱠᱷᱟᱱ, ᱛᱚᱵᱮ ᱨᱚᱲ ᱨᱩᱣᱟᱹᱲ, ᱨᱤᱯᱞᱟᱭ ᱡᱟᱹᱨᱩᱲ ᱠᱟᱛᱮᱢ ᱮᱢᱚᱜᱼᱟ᱾ ᱟᱭᱢᱟ ᱦᱚᱲ ᱫᱚᱞ ᱢᱤᱫ ᱠᱟᱛᱮ ᱨᱮᱭᱟᱜ ᱢᱟᱱᱮ ᱫᱚ ᱪᱮᱫ ᱠᱟᱱᱟ ᱟᱨ ᱥᱚᱢᱟᱡᱽ ᱫᱚ ᱪᱮᱫ ᱠᱟᱱᱟ, ᱱᱤᱭᱟᱹ ᱠᱤᱱ ᱵᱟᱱᱟᱨ ᱨᱤᱯᱞᱟᱭ ᱟᱹᱜᱩᱭ ᱢᱮ᱾ ᱪᱮᱫᱟᱜ ᱡᱮ ᱡᱟᱦᱟᱸ ᱟᱢᱟᱜ ᱠᱟᱛᱷᱟ ᱞᱮᱠᱟᱛᱮ ᱤᱧ ᱵᱩᱡᱷᱟᱹᱣ ᱫᱟᱲᱮᱭᱟᱜ ᱠᱟᱱᱟ, ᱟᱪᱪᱷᱟ, ᱚᱱᱟ ᱢᱟ ᱟᱪᱪᱷᱟ ᱴᱷᱤᱠ ᱠᱟᱛᱷᱟ ᱠᱟᱱ ᱜᱮᱭᱟ᱾ ᱟᱫᱚ ᱤᱧ ᱱᱚᱣᱟ ᱨᱤᱯᱞᱟᱭ ᱟᱹᱜᱩᱧ ᱢᱮᱛᱟᱜ ᱢᱮ, ᱱᱚᱣᱟ ᱟᱢ ᱡᱟᱹᱨᱩᱲ ᱠᱟᱛᱮ ᱨᱤᱯᱞᱟᱭᱮᱢ ᱟᱹᱜᱩᱭ ᱛᱟᱞᱟᱝᱟ᱾ ᱪᱮᱫᱟᱜ ᱛᱤᱦᱤᱧ ᱦᱟᱭ ᱠᱳᱨᱴ ᱟᱨ ᱥᱩᱯᱨᱤᱢ ᱠᱳᱨᱴ ᱟᱨ ᱢᱟᱫᱽᱨᱟᱥᱟ ᱦᱟᱭ ᱠᱳᱨᱴ ᱠᱷᱚᱱᱟᱜ ᱞᱟᱹᱭ ᱠᱮᱜᱼᱟᱭ, ᱫᱷᱚᱨᱚᱢ ᱵᱚᱫᱚᱞ ᱠᱚᱫᱚ, ᱫᱷᱚᱨᱚᱢ ᱯᱚᱨᱤᱵᱚᱨᱛᱚᱱ ᱠᱚᱫᱚ ᱥᱚᱝᱨᱚᱠᱷᱚᱱ ᱵᱟᱠᱚ ᱧᱟᱢᱟ᱾ ᱰᱤᱞᱤᱥᱴᱤᱝᱚᱜᱼᱟ ᱠᱚ ST list ᱠᱷᱚᱱᱟᱜ, ᱩᱱᱠᱩ ᱚᱪᱚᱜ ᱠᱚ ᱦᱩᱭᱩᱜ ᱛᱟᱠᱚᱣᱟ᱾ ᱟᱨᱮ ᱣᱟᱦ, ᱠᱭᱟ ᱢᱟᱡᱟᱠ ᱩᱲᱟᱛᱮ ᱦᱳ᱾ ᱟᱨᱮ ᱦᱚᱲ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱟᱢ ᱪᱮᱫ ᱮᱢ ᱨᱚᱲᱮᱫ ᱠᱟᱱᱟ ᱢᱮᱱᱛᱮ᱾ ᱟᱨᱮ ᱟᱢ ᱢᱟᱫᱽᱨᱟᱥ ᱦᱟᱭ ᱠᱳᱨᱴ ᱟᱨ ᱥᱩᱯᱨᱤᱢ ᱠᱳᱨᱴ ᱵᱟᱵᱚᱫ ᱨᱮᱭᱟᱜ ᱪᱮᱫ ᱮᱢ ᱵᱟᱰᱟᱭᱟ? ᱡᱩᱫᱤᱢ ᱵᱟᱰᱟᱭ ᱠᱷᱟᱱ ᱫᱮᱱ ᱚᱱᱟ ᱨᱮᱭᱟᱜ ᱥᱟᱵᱩᱛ ᱩᱰᱩᱠ ᱢᱮ᱾ ᱟᱨ ᱵᱟᱢ ᱵᱟᱰᱟᱭ ᱠᱷᱟᱱ ᱫᱚ ᱟᱢ ᱱᱚᱣᱟ ᱨᱚᱲ ᱵᱚᱱᱫᱚᱭ ᱢᱮ᱾ ᱢᱟᱫᱽᱨᱟᱥ ᱦᱟᱭ ᱠᱳᱨᱴ ᱟᱨ ᱥᱮ ᱥᱩᱯᱨᱤᱢ ᱠᱳᱨᱴ ᱮ ᱢᱮᱱᱮᱫ ᱠᱟᱱ ᱠᱷᱟᱡ, ᱚᱠᱚᱭ ᱟᱹᱫᱤᱵᱟᱹᱥᱤ ᱠᱷᱚᱱᱮ ᱚᱪᱚᱜᱚᱜᱼᱟ ᱩᱱᱤ ᱫᱚ ᱰᱤᱞᱤᱥᱴᱤᱝ ᱦᱩᱭᱩᱜ ᱫᱚᱨᱠᱟᱨ ᱠᱟᱱᱟ ᱥᱮ ᱰᱤᱞᱤᱥᱴᱤᱝ ᱠᱚ ᱡᱟᱹᱨᱩᱲᱟ, ᱚᱱᱟ ᱢᱮᱱᱛᱮ ᱚᱞ ᱟᱠᱟᱱ ᱠᱷᱟᱡ ᱥᱮ ᱚᱱᱟ ᱢᱮᱱᱛᱮ ᱢᱮᱱᱮᱫ ᱠᱟᱱ ᱠᱷᱟᱡ ᱫᱚ, ᱛᱚᱵᱮ ᱤᱱᱰᱤᱭᱟᱱᱥ ᱚᱯᱷ ᱠᱚᱱᱥᱴᱤᱴᱤᱭᱩᱥᱚᱱ ᱨᱮᱫᱚ ᱪᱮᱫ ᱢᱮᱱᱮᱫ ᱠᱟᱱᱟ? ᱟᱨᱴᱤᱠᱮᱞ 25 ᱥᱮ ᱵᱷᱟᱨᱚᱛ ᱨᱮᱭᱟᱜ ᱥᱚᱝᱵᱤᱫᱷᱟᱱ ᱨᱮ ᱟᱨᱴᱤᱠᱮᱞ 25 ᱨᱮ ᱡᱟᱦᱟᱸ ᱚᱞ ᱟᱠᱟᱱ, ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱸᱜᱚᱪ ᱫᱟᱲᱮᱭᱟᱜᱼᱟᱭ, ᱛᱚᱵᱮ ᱱᱚᱣᱟ ᱫᱚ ᱪᱮᱫᱟᱜ ᱞᱟᱹᱞᱟᱹᱭ ᱠᱟᱱᱟ? ᱪᱮᱫ ᱛᱚᱵᱮ ᱵᱷᱟᱨᱚᱛ ᱨᱮᱭᱟᱜ ᱥᱚᱝᱵᱤᱫᱷᱟᱱ ᱠᱷᱚᱱ ᱦᱚᱸ ᱞᱟᱹᱴᱩ ᱜᱮᱭᱟ ᱦᱟᱭ ᱠᱳᱨᱴ ᱟᱨ ᱥᱩᱯᱨᱤᱢ ᱠᱳᱨᱴ? ᱟᱨᱮ ᱟᱢ ᱢᱟ ᱦᱟᱭ ᱠᱳᱨᱴ ᱟᱨ ᱥᱩᱯᱨᱤᱢ ᱠᱳᱨᱴ ᱵᱟᱵᱚᱫ ᱨᱮᱭᱟᱜ ᱪᱮᱫ ᱦᱚᱸ ᱵᱟᱢ ᱵᱟᱲᱟᱭ, ᱟᱨ ᱵᱟᱝ ᱵᱟᱲᱟᱭ ᱠᱷᱟᱹᱛᱤᱨ ᱛᱮᱜᱮ ᱟᱢ ᱫᱚ ᱱᱚᱝᱠᱟᱱ ᱠᱟᱛᱷᱟᱢ ᱨᱚᱲᱮᱫ ᱠᱟᱱᱟ᱾ ᱢᱟᱫᱽᱨᱟᱥ ᱦᱟᱭ ᱠᱳᱨᱴ ᱨᱮ ᱪᱮᱫ ᱢᱮᱱᱮᱫ ᱠᱟᱱᱟ ᱵᱟᱲᱟᱭᱟᱢ? ᱢᱟᱫᱽᱨᱟᱥ ᱦᱟᱭ ᱠᱳᱨᱴ ᱮ ᱢᱮᱱᱮᱫ ᱠᱟᱱᱟ, ᱡᱟᱦᱟᱸᱭ ᱜᱮ ᱫᱷᱚᱨᱚᱢᱮ ᱵᱚᱫᱚᱞ ᱠᱷᱟᱱ, ᱢᱮᱱᱠᱷᱟᱱ ᱡᱟᱹᱛ ᱫᱚ ᱵᱟᱝ ᱯᱟᱞᱴᱟᱣ ᱛᱟᱭᱟ᱾ ᱟᱨ ᱡᱩᱫᱤ ᱡᱟᱹᱛ ᱵᱟᱝ ᱯᱟᱞᱴᱟᱣ ᱠᱷᱟᱱ, ᱛᱚᱵᱮ ᱴᱟᱭᱴᱮᱞ ᱫᱚ ᱪᱤᱠᱟᱛᱮ ᱯᱟᱞᱴᱟᱣ ᱠᱚᱜᱼᱟ? ᱟᱨ ᱴᱟᱭᱴᱮᱞ ᱡᱩᱫᱤ ᱵᱟᱝ ᱯᱟᱞᱴᱟᱣ ᱠᱷᱟᱱ, ᱪᱤᱠᱟᱛᱮ ᱛᱚᱵᱮ ᱰᱤᱞᱤᱥᱴᱤᱝ ᱫᱚ ᱦᱩᱭᱩᱜᱼᱟ? ᱟᱨᱮ, ᱚᱠᱚᱭ ᱞᱮᱠᱟᱱ ᱦᱚᱲ ᱠᱚ ᱰᱤᱞᱤᱥᱴᱤᱝᱚᱜᱼᱟ, ᱱᱚᱣᱟ ᱟᱢ ᱵᱟᱲᱟᱭ ᱞᱟᱦᱟ ᱞᱮᱢ ᱢᱟᱲᱟᱝ ᱨᱮ᱾ ᱡᱩᱫᱤ ᱠᱚ ᱰᱤᱞᱤᱥᱴᱤᱝᱚᱜᱼᱟ, ᱛᱚᱵᱮ ᱠᱷᱟᱱ ᱤᱥᱟᱹᱭ ᱦᱚᱲ ᱢᱚᱛᱚ ᱠᱚ ᱰᱤᱞᱤᱥᱴᱤᱝᱚᱜᱼᱟ ᱥᱮ ᱮᱴᱟᱜ ᱫᱷᱚᱨᱚᱢ ᱨᱮᱱ ᱦᱚᱸᱠᱚ ᱰᱤᱞᱤᱥᱴᱤᱝᱚᱜᱼᱟ, ᱡᱟᱦᱟᱸ ᱫᱚ ᱥᱟᱨᱱᱟ ᱵᱟᱫ ᱮᱴᱟᱜ ᱫᱷᱚᱨᱚᱢ ᱨᱮᱱ ᱠᱚ? ᱟᱢ ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱟᱹᱜᱩᱭᱟ᱾ ᱫᱷᱚᱨᱚᱢᱮᱢ ᱵᱚᱫᱚᱞ ᱠᱮᱜᱼᱟ ᱢᱟᱱᱮ ᱵᱚᱸᱜᱟ ᱵᱩᱨᱩᱢ ᱵᱚᱫᱚᱞ ᱠᱮᱫ ᱠᱚᱣᱟ᱾ ᱵᱚᱸᱜᱟ ᱵᱩᱨᱩᱢ ᱵᱚᱫᱚᱞ ᱠᱮᱫ ᱞᱮᱠᱷᱟᱡ ᱯᱚᱨᱚᱵᱽ ᱯᱩᱱᱟᱹᱭ, ᱵᱤᱦᱟᱹ ᱵᱟᱯᱞᱟ, ᱮᱱᱮᱡ ᱥᱮᱨᱮᱧ, ᱠᱟᱞᱪᱟᱨ, ᱨᱚᱲ, ᱧᱩᱛᱩᱢ, ᱥᱟᱱᱟᱢᱟᱜ ᱵᱚᱫᱚᱞᱚᱜᱼᱟ᱾ ᱟᱨ ᱪᱮᱫ ᱢᱮᱱᱮᱫ ᱠᱟᱱᱟ? ᱫᱷᱚᱨᱚᱢ ᱮᱢ ᱵᱚᱫᱚᱞ ᱠᱟᱜᱼᱟ ᱢᱟᱱᱮ ᱡᱚᱛᱚᱣᱟᱜ ᱵᱚᱫᱚᱞᱚᱜ ᱠᱟᱱᱟ᱾ ᱟᱨᱮ ᱵᱚᱸᱜᱟ ᱵᱩᱨᱩ ᱟᱨ ᱥᱮ ᱡᱚᱛᱚᱣᱟᱜ ᱵᱚᱫᱚᱞᱚᱜᱼᱟ ᱢᱮᱱᱮᱫ ᱠᱟᱱᱟ᱾ ᱟᱫᱚ ᱦᱮᱸ, ᱡᱩᱫᱤ ᱱᱚᱝᱠᱟ ᱠᱟᱱ ᱠᱷᱟᱡ ᱛᱚᱵᱮ ᱵᱤᱫᱮᱥᱤ ᱫᱷᱚᱨᱚᱢ ᱫᱚ ᱤᱥᱟᱹᱭ ᱫᱷᱚᱨᱚᱢ ᱠᱟᱱᱟ, ᱟᱨ ᱟᱢ ᱱᱤᱛᱚᱜ ᱥᱟᱨᱱᱟ ᱨᱮ ᱢᱮᱱᱟᱢ, ᱚᱱᱟ ᱫᱚ ᱟᱪᱪᱷᱟ ᱵᱤᱫᱮᱥᱤ ᱫᱷᱚᱨᱚᱢ ᱫᱚ ᱵᱟᱝ ᱠᱟᱱᱟ? ᱟᱪᱪᱷᱟ ᱴᱷᱤᱠ ᱜᱮᱭᱟ, ᱚᱱᱟ ᱫᱚ ᱟᱪᱪᱷᱟ ᱵᱟᱝ ᱠᱟᱱᱟ᱾ ᱟᱫᱚ ᱥᱮᱱ ᱠᱷᱨᱤᱥᱴᱟᱱ ᱡᱩᱫᱤ ᱵᱤᱫᱮᱥᱤ ᱫᱷᱚᱨᱚᱢ ᱠᱟᱱ ᱠᱷᱟᱡ ᱛᱚᱵᱮ ᱫᱷᱟᱹᱨᱛᱤ ᱫᱚ ᱛᱤᱱᱟᱹᱜ? ᱥᱮ ᱛᱟᱞᱟ ᱛᱟᱞᱟᱛᱮ ᱠᱮᱪᱟᱜ ᱦᱟᱹᱴᱤᱧ ᱜᱮᱭᱟ? ᱥᱮ ᱢᱤᱫ ᱱᱟᱠᱷᱟ ᱫᱚ ᱮᱴᱟᱜ ᱡᱟᱹᱛ ᱥᱮ ᱮᱴᱟᱜ ᱫᱷᱚᱨᱚᱢ ᱨᱮᱱ ᱠᱚ ᱟᱨ ᱢᱤᱫ ᱱᱟᱠᱷᱟ ᱫᱚ ᱥᱟᱨᱱᱟ ᱫᱷᱚᱨᱚᱢ ᱨᱮᱱ ᱠᱚ, ᱚᱱᱠᱟ ᱠᱟᱱᱟ ᱥᱮ ᱪᱮᱫ ᱫᱷᱟᱹᱨᱛᱤ ᱫᱚ? ᱱᱚᱣᱟ ᱨᱮ ᱟᱢ ᱨᱚᱲ ᱨᱩᱣᱟᱹᱲ ᱟᱹᱜᱩᱭ ᱢᱮ᱾ ᱟᱨ ᱡᱩᱫᱤ ᱫᱷᱟᱹᱨᱛᱤ ᱢᱤᱫ ᱜᱚᱴᱮᱱ ᱜᱮᱭᱟ, ᱛᱚᱵᱮ ᱠᱷᱟᱱ ᱫᱷᱚᱨᱚᱢ ᱫᱚ ᱛᱤᱱᱟᱹᱜᱼᱟ? ᱟᱨ ᱥᱮ ᱫᱷᱟᱹᱨᱛᱤ ᱢᱤᱫ ᱜᱚᱴᱮᱱ ᱠᱷᱟᱱ ᱫᱷᱚᱨᱚᱢ ᱫᱚ ᱛᱚᱵᱮ ᱩᱱᱟᱹᱜ ᱰᱷᱮᱨ ᱫᱚ ᱪᱮᱫᱟᱜ ᱦᱩᱭᱱᱟ, ᱡᱟᱦᱟᱸ ᱟᱢᱮᱢ ᱨᱚᱲ ᱦᱚᱪᱚᱭᱮᱫ ᱡᱮ ᱵᱚᱞᱮ ᱥᱟᱨᱱᱟ ᱫᱷᱚᱨᱚᱢ? ᱟᱪᱪᱷᱟ, ᱥᱟᱨᱱᱟ ᱫᱷᱚᱨᱚᱢ ᱫᱚ ᱛᱤᱱᱟᱹᱜ ᱥᱚᱱ ᱠᱷᱚᱱ ᱢᱟᱱᱟᱣ ᱟᱹᱜᱩ ᱟᱠᱟᱱᱟ ᱟᱨ ᱛᱤᱱᱟᱹᱜ ᱡᱩᱜᱽ ᱨᱮᱭᱟᱜ ᱠᱟᱱᱟ? ᱡᱟᱦᱟᱸ ᱟᱢᱮᱢ ᱢᱮᱱ ᱦᱚᱪᱚᱭᱮᱫ ᱠᱟᱱ ᱵᱚᱸᱜᱟ ᱠᱚ ᱵᱚᱫᱚᱞᱚᱜᱼᱟ, ᱯᱚᱨᱚᱵᱽ ᱯᱩᱱᱟᱹᱭ ᱵᱚᱫᱚᱞᱚᱜᱼᱟ, ᱟᱨ ᱥᱮ ᱟᱹᱨᱤᱪᱟᱹᱞᱤ ᱠᱚ ᱵᱚᱫᱚᱞᱚᱜᱼᱟ᱾ ᱡᱩᱫᱤ ᱟᱹᱨᱤᱪᱟᱹᱞᱤ ᱠᱚ ᱵᱚᱫᱚᱞᱚᱜᱼᱟ, ᱛᱚᱵᱮ ᱥᱟᱨᱱᱟ ᱫᱷᱚᱨᱚᱢ ᱫᱚ ᱛᱤᱱᱟᱹᱜ ᱥᱚᱱ ᱠᱷᱚᱱ ᱠᱚ ᱢᱟᱱᱟᱣ ᱟᱹᱜᱩ ᱠᱟᱫᱟ? ᱟᱨ ᱚᱱᱟ ᱞᱟᱦᱟᱨᱮ ᱛᱚᱵᱮ ᱪᱮᱫ ᱫᱷᱚᱨᱚᱢ ᱛᱟᱦᱮᱸ ᱠᱟᱱᱟ? ᱥᱮ ᱥᱟᱨᱱᱟ ᱫᱷᱚᱨᱚᱢ ᱜᱮ ᱛᱟᱦᱮᱸ ᱠᱟᱱᱟ ᱮᱛᱚᱦᱚᱵ ᱠᱷᱚᱱ ᱫᱚ? ᱡᱩᱫᱤ ᱥᱟᱨᱱᱟ ᱫᱷᱚᱨᱚᱢ ᱠᱷᱚᱱ ᱞᱟᱦᱟ ᱮᱴᱟᱜ ᱫᱷᱚᱨᱚᱢ ᱵᱟᱝ ᱛᱟᱦᱮᱸ ᱠᱟᱱ ᱠᱷᱟᱱ, ᱛᱚᱵᱮ ᱥᱴᱟᱨᱴᱤᱝ ᱫᱚ ᱱᱚᱣᱟ ᱠᱟᱱ ᱜᱮᱭᱟ᱾ ᱡᱩᱫᱤ ᱱᱚᱣᱟ ᱠᱟᱱ ᱠᱷᱟᱱ, ᱛᱚᱵᱮ ᱟᱢ ᱦᱚᱸ ᱱᱚᱣᱟ ᱨᱮᱜᱮᱢ ᱡᱟᱱᱟᱢ ᱟᱠᱟᱱᱟ᱾ ᱡᱩᱫᱤ ᱟᱢᱮᱢ ᱡᱟᱱᱟᱢ ᱟᱠᱟᱱ ᱠᱷᱟᱱ ᱥᱟᱨᱱᱟ ᱫᱷᱚᱨᱚᱢ ᱨᱮᱜᱮ, ᱛᱚᱵᱮ ᱟᱢ ᱨᱮᱱ ᱜᱚᱲᱚᱢ ᱦᱟᱲᱟᱢ ᱛᱟᱠᱚ ᱫᱚ ᱪᱮᱫ ᱫᱷᱚᱨᱚᱢ ᱨᱮᱠᱚ ᱡᱟᱱᱟᱢ ᱮᱱᱟ? ᱱᱚᱣᱟ ᱨᱮᱭᱟᱜ ᱨᱤᱯᱞᱟᱭ ᱵᱷᱤᱰᱤᱭᱳ ᱟᱢ ᱡᱟᱹᱨᱩᱲ ᱠᱟᱛᱮᱢ ᱟᱹᱜᱩᱭᱟ᱾ ᱟᱨᱮ ᱵᱚᱫᱚᱞ, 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 ᱡᱚᱛᱚᱣᱟᱜ ᱵᱚᱫᱚᱞ, ᱟᱨᱮ ᱯᱩᱨᱟᱹ ᱵᱚᱫᱚᱞ᱾ ᱟᱨᱮ ᱱᱚᱝᱠᱟᱱ ᱠᱟᱛᱷᱟ ᱟᱢ ᱫᱚ ᱚᱠᱟ ᱞᱮᱠᱟᱢ ᱨᱚᱲ ᱫᱟᱲᱮᱭᱟᱜ ᱠᱟᱱᱟ ᱭᱟ? ᱮᱸᱰᱮᱠᱷᱟᱱ ᱤᱥᱥᱚᱨ ᱫᱚ ᱪᱤᱞᱤ ᱠᱟᱱᱟᱭ, ᱵᱚᱸᱜᱟ ᱥᱮ ᱢᱟᱱᱣᱟ? ᱱᱚᱣᱟ ᱟᱢ ᱞᱟᱹᱭ ᱢᱮ᱾ ᱢᱟᱱᱣᱟ ᱟᱨ ᱤᱥᱚᱨ ᱛᱟᱞᱟ ᱨᱮ ᱠᱟᱢᱯᱮᱭᱟᱨ ᱫᱚ ᱚᱠᱚᱭ ᱴᱟᱨᱦᱟᱣ ᱟᱠᱟᱫ ᱢᱮᱭᱟ? ᱟᱨ ᱵᱮᱦᱩᱠ ᱞᱮᱠᱟ ᱵᱤᱪᱟᱹᱨᱤ ᱫᱚ ᱚᱠᱚᱭ ᱦᱩᱠᱩᱢ ᱟᱠᱟᱫ ᱢᱮᱭᱟ? ᱟᱨ ᱵᱮᱦᱩᱠ ᱨᱮᱭᱟᱜ ᱥᱤᱠᱲᱤ ᱨᱟᱲᱟᱭ ᱫᱚ ᱚᱠᱚᱭᱮ ᱩᱥᱠᱩᱨ ᱟᱠᱟᱫ ᱢᱮᱭᱟ? ᱟᱨ ᱚᱠᱚᱭ ᱟᱹᱪᱩ ᱟᱠᱟᱫ ᱢᱮᱛᱮ ᱱᱚᱣᱟ ᱠᱚ ᱥᱟᱱᱟᱢ ᱠᱟᱛᱷᱟᱢ ᱨᱚᱲᱮᱫ ᱠᱟᱱᱟ? ᱥᱮ ᱜᱚᱲᱚᱢ ᱛᱮ ᱦᱟᱲᱟᱢ ᱛᱟᱠᱚ ᱠᱚ ᱢᱮᱱ ᱟᱹᱜᱩ ᱟᱠᱟᱫ ᱢᱮᱭᱟ ᱱᱚᱝᱠᱟᱱ ᱠᱟᱛᱷᱟ ᱨᱚᱲ ᱢᱮ, ᱥᱮ ᱪᱤᱞᱤ ᱩᱯᱮᱞ ᱟᱠᱟᱫ ᱢᱮᱭᱟ? ᱟᱪᱪᱷᱟ ᱴᱷᱤᱠ ᱜᱮᱭᱟ, ᱱᱚᱣᱟ ᱠᱟᱛᱷᱟ ᱨᱮᱭᱟᱜ ᱡᱚᱵᱟᱵ ᱫᱚ ᱱᱚᱝᱠᱟ ᱞᱮᱠᱟᱛᱮ ᱟᱛᱮᱱ ᱛᱟᱞᱟᱝ ᱢᱮ᱾ ᱟᱢ ᱫᱚᱢ ᱚᱠᱚᱭ ᱠᱟᱱᱟ? ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱟᱹᱜᱩᱭᱟ᱾ ᱤᱧ ᱠᱩᱞᱤᱧ ᱫᱚᱦᱚ ᱠᱮᱫᱟ, ᱟᱢ ᱫᱚᱢ ᱚᱠᱚᱭ ᱠᱟᱱᱟ? ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱟᱹᱜᱩᱭᱟ᱾ ᱵᱟᱦᱟ ᱵᱚᱸᱜᱟ ᱚᱠᱛᱚ ᱠᱷᱨᱤᱥᱴᱟᱱ ᱫᱷᱚᱨᱚᱢ ᱟᱯᱱᱟᱨ ᱟᱠᱟᱱ ᱦᱚᱲ ᱜᱮᱦᱚᱸ ᱵᱟᱦᱟ ᱯᱚᱨᱚᱵᱽ ᱠᱚ ᱢᱟᱱᱟᱣ ᱠᱮᱜᱼᱟ, ᱡᱟᱦᱟᱸ ᱫᱚ ᱡᱤᱥᱩ ᱥᱟᱢᱟᱝ ᱠᱟᱛᱮ᱾ ᱱᱚᱣᱟ ᱫᱚ ᱠᱤ ᱥᱟᱱᱛᱟᱞ ᱥᱚᱢᱟᱡᱽ ᱨᱮᱱᱟᱜ ᱫᱷᱚᱨᱢᱚ ᱪᱮᱛᱟᱱ ᱨᱮ ᱚᱯᱚᱢᱟᱱ ᱵᱟᱝ ᱠᱟᱱᱟ? ᱟᱨᱮ, ᱟᱞᱮ ᱞᱮ ᱢᱟᱱᱟᱣ ᱠᱮᱜᱼᱟ ᱟᱨ ᱵᱟᱞᱮ ᱢᱟᱱᱟᱣ ᱠᱮᱜᱼᱟ, ᱟᱨᱮ, ᱟᱯᱮ ᱫᱚ ᱪᱮᱫ ᱪᱤᱠᱟᱹᱣ ᱠᱟᱱ ᱛᱟᱯᱮᱭᱟ, ᱦᱟᱸ? ᱢᱤᱫ ᱫᱤᱱ ᱦᱤᱞᱳᱜ ᱯᱮ ᱢᱮᱛᱟᱣ ᱞᱮ, ᱫᱮᱱ ᱚᱱᱟ ᱩᱵ ᱦᱚᱸ ᱮᱢᱚᱜ ᱯᱮ, ᱪᱮᱫᱟᱜ ᱡᱮ ᱚᱱᱟ ᱩᱵ ᱦᱚᱸ ᱟᱞᱮᱭᱟᱜ ᱠᱟᱱ ᱛᱟᱞᱮᱭᱟ᱾ ᱟᱨ ᱤᱧ ᱡᱟᱦᱟᱸ ᱟᱝᱜᱽᱨᱚᱵ ᱤᱧ ᱦᱚᱨᱚᱜ ᱟᱠᱟᱫ, ᱱᱚᱣᱟ ᱦᱚᱸᱯᱮ ᱠᱚᱭ ᱞᱮᱭᱟ᱾ ᱟᱨ ᱟᱞᱮ ᱞᱮ ᱰᱮᱸᱜᱟᱣ ᱟᱠᱟᱫ ᱠᱤᱪᱨᱤᱡ, ᱚᱱᱟ ᱦᱚᱸᱯᱮ ᱠᱚᱭ ᱞᱮᱭᱟ᱾ ᱟᱨ ᱟᱞᱮ ᱞᱮ ᱦᱚᱨᱚᱜ ᱟᱠᱟᱫ ᱡᱚᱛᱟ ᱥᱮ ᱪᱟᱯᱚᱞ, ᱚᱱᱟ ᱦᱚᱸᱯᱮ ᱠᱚᱭ ᱞᱮᱭᱟ᱾ ᱟᱨ ᱢᱤᱫ ᱫᱤᱱ ᱦᱤᱞᱳᱜ ᱢᱟ ᱫᱟᱨᱮ ᱵᱟᱯᱮ ᱢᱟᱜ ᱦᱚᱪᱚ ᱞᱮᱭᱟ, ᱪᱮᱫᱟᱜ ᱡᱮ ᱟᱯᱮ ᱚᱱᱟ ᱫᱟᱨᱮ ᱨᱮᱯᱮ ᱯᱩᱡᱟᱹᱣᱟᱜ ᱠᱟᱱᱟ᱾ ᱟᱨ ᱡᱟᱹᱥᱛᱤ ᱠᱟᱛᱮ ᱢᱟ ᱟᱞᱮ ᱢᱟ ᱵᱟᱦᱟ ᱢᱚᱡᱽ ᱞᱮ ᱠᱩᱥᱤᱭᱟᱜᱼᱟ, ᱜᱤᱨᱡᱟᱹ ᱚᱲᱟᱜ ᱨᱮᱞᱮ ᱥᱟᱯᱲᱟᱣᱟ, ᱢᱮᱨᱤ ᱠᱨᱤᱥᱢᱟᱥ ᱟᱨ ᱥᱮ ᱠᱨᱤᱥᱢᱟᱥ ᱨᱮᱦᱚᱸ ᱤᱥᱴᱟᱨ ᱥᱟᱱᱰᱮ ᱟᱨ ᱥᱮ ᱟᱭᱢᱟ ᱯᱚᱨᱚᱵᱽ ᱠᱚ ᱢᱮᱱᱟᱜᱼᱟ, ᱡᱟᱦᱟᱸ ᱫᱚ ᱵᱚᱪᱷᱚᱨ ᱨᱮ ᱯᱚᱨᱚᱵᱽ ᱚᱠᱟ ᱠᱚ ᱯᱟᱲᱟᱜ ᱠᱟᱱ, ᱚᱱᱟ ᱠᱚ ᱛᱟᱞᱟᱨᱮ ᱟᱞᱮ ᱢᱟ ᱵᱟᱦᱟ ᱢᱟ ᱟᱹᱰᱤ ᱤᱢᱯᱚᱨᱴᱮᱱᱴ ᱜᱮᱛᱟᱞᱮᱭᱟ᱾ ᱧᱤᱫᱟᱹ ᱧᱩᱛ ᱟᱞᱮ ᱞᱮ ᱜᱤᱨᱡᱟᱹᱜ ᱨᱮᱦᱚᱸ ᱵᱟᱦᱟ ᱢᱟ ᱡᱟᱹᱨᱩᱲ ᱞᱮ ᱜᱮᱭᱟ, ᱚᱱᱟ ᱦᱚᱸᱯᱮ ᱨᱚᱲ ᱞᱮᱭᱟ ᱪᱮᱫᱟᱜ ᱯᱮ ᱵᱮᱵᱚᱦᱟᱨ ᱫᱟ ᱢᱮᱱᱛᱮ᱾ ᱟᱨᱮ ᱟᱞᱮ ᱡᱟᱦᱟᱸ ᱞᱮ ᱵᱮᱵᱚᱦᱟᱨ ᱠᱮᱜᱼᱟ ᱦᱟᱴᱟᱜ ᱨᱮ ᱵᱟᱦᱟ ᱯᱚᱨᱚᱵᱽ ᱫᱤᱱ ᱨᱮ, ᱟᱨᱮ ᱱᱚᱣᱟ ᱠᱚᱞᱮ ᱪᱮᱠᱟᱭᱮᱫ ᱠᱟᱱ ᱪᱮᱫ ᱞᱮᱠᱟᱛᱮ? ᱟᱯᱮᱭᱟᱜ ᱯᱚᱨᱚᱵᱽ ᱟᱨ ᱥᱮ ᱵᱚᱸᱜᱟ ᱵᱩᱨᱩ ᱠᱚᱠᱚ ᱚᱯᱚᱢᱟᱱᱚᱜ ᱠᱟᱱᱟ᱾ ᱟᱨᱮ ᱵᱚᱸᱜᱟ ᱵᱩᱨᱩ ᱠᱚᱠᱚ ᱚᱯᱚᱢᱟᱱᱚᱜ ᱠᱟᱱ ᱠᱷᱟᱱ ᱥᱮ ᱟᱯᱮᱭᱟᱜ ᱥᱚᱢᱟᱡᱽ ᱚᱯᱚᱢᱟᱱᱚᱜ ᱠᱟᱱ ᱠᱷᱟᱱ, ᱛᱚᱵᱮ ᱱᱚᱣᱟ ᱚᱛ ᱫᱷᱟᱹᱨᱛᱤ ᱫᱚ ᱚᱠᱚᱭ ᱥᱤᱨᱡᱟᱹᱣ ᱞᱮᱫᱟ? ᱟᱨ ᱡᱟᱦᱟᱸ ᱟᱯᱮ ᱵᱟᱦᱟ ᱯᱮ ᱵᱮᱵᱚᱦᱟᱨᱮᱫ ᱠᱟᱱ, ᱱᱚᱣᱟ ᱵᱟᱦᱟ ᱨᱮᱭᱟᱜ ᱢᱟᱱᱮ ᱫᱚ ᱪᱮᱫ ᱠᱟᱱᱟ? ᱟᱨ ᱪᱮᱫ ᱠᱷᱟᱹᱛᱤᱨ ᱛᱮ ᱱᱟᱭᱠᱮ ᱫᱚ ᱩᱱᱠᱩᱭ ᱮᱢᱟ ᱠᱚ ᱠᱟᱱᱟ? ᱟᱨ ᱚᱠᱟ ᱡᱟᱭᱜᱟ ᱨᱮ ᱟᱨ ᱛᱤᱱᱟᱹᱜ ᱥᱚᱱ ᱨᱮ ᱟᱨ ᱡᱟᱦᱟᱸ ᱵᱟᱦᱟᱭ ᱮᱢᱚᱜ ᱞᱟᱹᱜᱤᱫ ᱛᱮ ᱮᱛᱚᱦᱚᱵ ᱟᱠᱟᱫ ᱥᱮ ᱟᱯᱮ ᱯᱮ ᱢᱮᱛᱟᱭ ᱠᱟᱱ ᱱᱟᱭᱠᱮ, ᱩᱱᱤᱭᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱩᱱᱤ ᱦᱚᱲᱟᱜ ᱧᱩᱛᱩᱢ ᱟᱢ ᱡᱟᱹᱨᱩᱲᱮᱢ ᱞᱟᱹᱭᱟ᱾ ᱥᱟᱱᱛᱟᱲ ᱥᱚᱢᱟᱡᱽ ᱨᱮᱱ ᱡᱟᱦᱟᱸᱭ ᱢᱟᱨᱟᱝ ᱵᱚᱸᱜᱟ ᱢᱟᱨᱟᱝ ᱵᱩᱨᱩ ᱥᱚᱭᱛᱟᱱ ᱢᱮᱱᱛᱮ ᱯᱮ ᱥᱮᱨᱮᱧ ᱞᱮᱜᱼᱟ, ᱛᱚ ᱱᱚᱣᱟ ᱠᱤ ᱥᱟᱱᱛᱟᱲ ᱥᱚᱢᱟᱡᱽ ᱨᱮᱱᱟᱜ ᱞᱟᱹᱜᱤᱫ ᱵᱟᱹᱲᱤᱡ ᱠᱟᱹᱢᱤ ᱵᱟᱝ ᱠᱟᱱᱟ? ᱵᱟᱹᱲᱤᱡ ᱠᱟᱹᱢᱤ ᱠᱟᱱᱟ ᱥᱮ ᱵᱟᱝ ᱠᱟᱱᱟ, ᱱᱚᱣᱟ ᱫᱚ ᱤᱧ ᱥᱤᱠᱟᱹᱧ ᱨᱮᱭᱟᱜ ᱡᱟᱹᱨᱩᱲ ᱜᱮ ᱵᱟᱹᱱᱩᱜᱼᱟ᱾ ᱮᱛᱚᱦᱚᱵ ᱨᱮ ᱚᱠᱚᱭ ᱮᱦᱚᱵ ᱯᱟᱦᱞ ᱟᱠᱟᱫᱟ, ᱤᱧ ᱥᱮ ᱚᱠᱚᱭ? ᱡᱩᱫᱤ ᱤᱧ ᱠᱟᱱ ᱠᱷᱟᱡ, ᱛᱚᱵᱮ ᱢᱟᱨᱟᱝ ᱵᱩᱨᱩ ᱥᱚᱵᱫᱚ ᱫᱚ ᱚᱠᱟ ᱠᱷᱚᱱ ᱩᱰᱩᱠᱚᱜ ᱠᱟᱱᱟ? ᱤᱧ ᱩᱰᱩᱠ ᱫᱟ ᱥᱮ ᱟᱢᱮᱢ ᱩᱰᱩᱠ ᱫᱟ? ᱟᱨ ᱚᱯᱚᱢᱟᱱ ᱵᱟᱵᱚᱫ ᱨᱮᱭᱟᱜ ᱨᱚᱲᱤᱡ ᱫᱚ ᱚᱠᱚᱭ ᱦᱩᱠᱩᱢᱟᱫ ᱢᱮᱭᱟ ᱡᱮ ᱱᱚᱣᱟ ᱠᱟᱛᱷᱟ ᱟᱢ ᱢᱮᱛᱟᱭ ᱢᱮ ᱟᱨ ᱟᱢ ᱫᱚ ᱩᱱᱤᱭᱮᱢ ᱮᱥᱮᱫᱮᱭᱟ? ᱥᱮ ᱱᱚᱝᱠᱟᱱ ᱠᱟᱛᱷᱟ ᱩᱰᱩᱠᱮᱫ ᱫᱚ ᱟᱢ ᱜᱚᱲᱚᱢ ᱦᱟᱲᱟᱢ ᱛᱮ ᱞᱟᱹᱭᱟᱫ ᱢᱮᱭᱟ? ᱛᱚᱵᱮ ᱠᱷᱟᱱ ᱞᱟᱹᱭ ᱢᱮ ᱟᱨ ᱨᱤᱯᱞᱟᱭ ᱮᱢᱚᱜ ᱛᱟᱞᱟᱝ ᱢᱮ᱾ ᱢᱟᱨᱟᱝ ᱵᱩᱨᱩ ᱫᱚ ᱛᱤᱱᱟᱹᱜ ᱥᱚᱱ ᱨᱮ ᱤᱡᱽᱨᱟᱭᱮᱞ ᱫᱤᱥᱚᱢ ᱛᱮ ᱪᱟᱞᱟᱣ ᱠᱟᱛᱮ ᱡᱤᱥᱩ ᱥᱟᱶᱛᱮ ᱞᱟᱹᱲᱦᱟᱹᱭ ᱞᱮᱱᱟ? ᱱᱚᱣᱟ ᱟᱢ ᱨᱤᱯᱞᱟᱭ ᱵᱷᱤᱰᱤᱭᱳ ᱟᱹᱜᱩᱭ ᱦᱩᱭᱩᱜ ᱛᱟᱢᱟ᱾ ᱟᱨ ᱢᱤᱫᱴᱮᱡ ᱠᱟᱛᱷᱟ, ᱡᱩᱫᱤ ᱢᱟᱨᱟᱝ ᱵᱩᱨᱩ ᱥᱚᱭᱛᱟᱱ ᱢᱮᱱᱛᱮ ᱞᱮ ᱢᱮᱛᱟᱭ ᱠᱟᱱᱟ, ᱛᱚᱵᱮ ᱠᱷᱟᱱ ᱡᱤᱥᱩ ᱢᱟᱹᱥᱤ ᱥᱟᱶᱛᱮ ᱞᱟᱹᱲᱦᱟᱹᱭ ᱞᱮᱱᱟ ᱢᱮᱱᱛᱮ ᱟᱢᱮᱢ ᱢᱮᱱ ᱦᱚᱪᱚᱭᱮᱫ ᱠᱟᱱᱟ᱾ ᱟᱪᱪᱷᱟ, ᱛᱤᱱᱟᱹᱜ ᱥᱚᱱ ᱨᱮ ᱞᱟᱹᱲᱦᱟᱹᱭ ᱠᱟᱱᱟ ᱟᱨ ᱪᱮᱫ ᱞᱮᱠᱟᱛᱮ ᱞᱟᱹᱲᱦᱟᱹᱭ ᱠᱟᱱᱟ ᱟᱨ ᱛᱤᱱᱟᱹᱜ ᱥᱚᱱ ᱨᱮᱠᱤᱱ ᱞᱟᱹᱲᱦᱟᱹᱭ ᱞᱮᱱᱟ, ᱚᱱᱟ ᱨᱮᱭᱟᱜ ᱯᱨᱚᱢᱟᱱ ᱫᱮᱱ᱾ ᱠᱷᱨᱤᱥᱴᱟᱱ ᱫᱷᱚᱨᱚᱢ ᱟᱯᱱᱟᱨ ᱟᱠᱟᱫ ᱡᱟᱦᱟᱸ ᱛᱤᱱ ᱵᱷᱳᱨ ᱛᱷᱚᱢᱟᱥ ᱵᱮᱥᱨᱟ, ᱵᱮᱥᱨᱟ ᱴᱟᱭᱴᱮᱞ ᱵᱟᱢ ᱚᱪᱚᱜ, ᱥᱟᱵ ᱠᱟᱥᱴ ᱥᱟᱱᱛᱟᱞ ᱡᱚᱵ ᱛᱚᱠ ᱚᱞ ᱵᱟᱢ ᱵᱟᱹᱜᱤ, ᱥᱮᱰᱩᱞ ᱴᱨᱟᱭᱤᱵ ᱟᱹᱫᱤᱵᱟᱹᱥᱤ ᱚᱞ ᱵᱟᱢ ᱵᱟᱹᱜᱤ, ᱩᱱ ᱫᱤᱱ ᱫᱚᱧ ᱤᱥᱟᱹᱭ ᱵᱟᱞᱟ, ᱤᱥᱟᱹᱭ ᱫᱷᱚᱨᱚᱢ ᱟᱯᱱᱟᱨ ᱟᱠᱟᱫ ᱥᱟᱱᱛᱟᱞ ᱦᱚᱯᱚᱱ ᱥᱮ ᱟᱹᱫᱤᱵᱟᱹᱥᱤ ᱦᱚᱯᱚᱱ ᱫᱚᱧ ᱨᱚᱲ ᱠᱚᱜᱮᱭᱟ᱾ ᱠᱟᱥᱴ ᱥᱟᱨᱴᱤᱯᱷᱤᱠᱮᱴ ᱨᱮ ᱟᱨ ᱥᱮ ᱥᱤᱰᱩᱞ ᱴᱨᱟᱭᱤᱵ ᱨᱮᱢ ᱨᱚᱲ ᱦᱚᱪᱚᱭᱮᱫ ᱠᱟᱱ ᱥᱮ ᱚᱱᱟ ᱨᱮᱭᱟᱜ ᱵᱟᱵᱚᱫ ᱨᱮ ᱟᱢᱮᱢ ᱨᱚᱲ ᱦᱚᱪᱚᱭᱮᱫ ᱠᱟᱱ ᱡᱮ ᱵᱮᱥᱨᱟ ᱴᱟᱭᱴᱮᱞ ᱵᱟᱢ ᱚᱪᱚᱜ, ᱩᱱ ᱦᱟᱹᱵᱤᱡ ᱫᱚ ᱤᱧ ᱫᱚᱧ ᱨᱚᱲ ᱠᱚᱜᱮᱭᱟ᱾ ᱟᱪᱪᱷᱟ, ᱴᱷᱤᱠ ᱜᱮᱭᱟ, ᱵᱟᱫᱷᱟ ᱵᱟᱹᱱᱩᱜᱼᱟ, ᱨᱚᱲ ᱫᱟᱲᱮᱭᱟᱜ ᱟᱢ, ᱢᱮᱱᱠᱷᱟᱱ ᱢᱤᱫ ᱠᱟᱛᱷᱟ ᱟᱸᱡᱚᱢ ᱫᱚᱦᱚ ᱠᱟᱹᱛᱤᱧ ᱢᱮ᱾ ᱡᱟᱦᱟᱸ ᱟᱯᱮ ᱯᱮ ᱵᱮᱵᱚᱦᱟᱨᱮᱫ ᱠᱟᱱ ᱤᱝᱞᱤᱥ ᱞᱮᱝᱜᱩᱭᱮᱡᱽ, ᱪᱮᱫᱟᱜ ᱯᱮ ᱵᱮᱵᱚᱦᱟᱨ ᱫᱟ? ᱱᱚᱣᱟ ᱢᱟ ᱵᱤᱫᱮᱥ ᱨᱮᱭᱟᱜ ᱟᱠᱷᱚᱨ ᱠᱟᱱ᱾ ᱟᱨ ᱡᱟᱦᱟᱸ ᱟᱢ ᱞᱚᱝ ᱯᱮᱱᱴ ᱥᱩ ᱥᱟᱨᱴ ᱮᱢ ᱦᱚᱨᱚᱜ ᱮᱫ ᱠᱟᱱ, ᱟᱨ ᱥᱮ ᱯᱷᱮᱥᱵᱩᱠ, ᱭᱩᱴᱩᱵ ᱟᱨ ᱡᱤᱢᱮᱞ ᱮᱠᱟᱣᱩᱱᱴ ᱮᱢ ᱵᱮᱱᱟᱣᱮᱫ ᱠᱟᱱ ᱜᱩᱜᱚᱞ ᱨᱮ, ᱪᱮᱫᱟᱜ ᱪᱮ ᱱᱚᱣᱟ ᱠᱚᱢᱟ ᱵᱤᱫᱮᱥ ᱨᱮᱭᱟᱜ ᱠᱟᱱᱟ, ᱛᱚ ᱪᱮᱫᱟᱜ ᱛᱚᱵᱮ ᱟᱢ ᱫᱚᱢ ᱤᱭᱩᱡᱽ ᱮᱫ ᱠᱟᱱᱟ? ᱟᱨ ᱡᱟᱦᱟᱸ ᱟᱢ ᱭᱩᱴᱩᱵ ᱨᱮᱢ ᱞᱮᱠᱪᱟᱨ ᱮᱫ ᱠᱟᱱ, ᱱᱚᱣᱟ ᱤᱭᱩᱴᱩᱵᱽ ᱫᱚ ᱟᱢᱟᱜ ᱠᱟᱱᱟ ᱥᱮ ᱟᱢᱨᱮᱱ ᱜᱚᱲᱚᱢ ᱦᱟᱲᱟᱢᱟᱜ ᱠᱟᱱᱟ? ᱡᱩᱫᱤ ᱤᱧᱮᱢ ᱚᱪᱚᱜ ᱦᱚᱪᱚᱭᱫᱤᱧ ᱠᱟᱱᱟ ᱴᱟᱭᱴᱮᱞ, ᱢᱟᱲᱟᱝ ᱨᱮ ᱱᱚᱣᱟ ᱫᱤᱥᱟᱹ ᱫᱚᱦᱚ ᱠᱟᱜ ᱢᱮ ᱥᱮ, ᱵᱷᱟᱨᱚᱛ ᱨᱮᱭᱟᱜ ᱥᱚᱝᱵᱤᱫᱷᱟᱱ, ᱢᱟᱫᱽᱨᱟᱥ ᱦᱟᱭ ᱠᱳᱨᱴ ᱟᱨ ᱥᱩᱯᱨᱤᱢ ᱠᱳᱨᱴ, ᱱᱤᱭᱟᱹ ᱯᱮᱭᱟ ᱟᱣᱩᱴ ᱢᱮ᱾ ᱪᱮᱫᱟᱜ ᱡᱮ ᱱᱚᱣᱟ ᱠᱚ ᱦᱚᱛᱮ ᱛᱮᱜᱮ ᱱᱤᱛ ᱦᱟᱹᱵᱤᱡ ᱛᱮ ᱢᱮᱱᱟᱜ ᱞᱮᱭᱟ ᱟᱨ ᱞᱮ ᱛᱟᱦᱮᱱ ᱜᱮᱭᱟ᱾ ᱟᱞᱮ ᱠᱚᱞᱮ ᱜᱚᱡ ᱪᱟᱞᱟᱜ ᱨᱮᱦᱚᱸ ᱟᱞᱮᱨᱮᱱ ᱜᱤᱫᱽᱨᱟᱹ ᱠᱚ ᱨᱮᱦᱚᱸ ᱡᱮᱢᱚᱱ ᱱᱚᱣᱟ ᱨᱮ ᱞᱮᱠᱟᱛᱮ ᱩᱱᱠᱩ ᱫᱚᱠᱚ ᱵᱮᱞᱮᱠᱷᱟ ᱦᱚᱪᱚᱜ᱾ ᱟᱫᱚ ᱦᱮᱸ, ᱡᱩᱫᱤ ᱟᱢᱮᱢ ᱱᱚᱣᱟᱢ ᱨᱚᱲᱮᱫ ᱠᱟᱱ ᱠᱷᱟᱱ ᱵᱤᱫᱮᱥ ᱨᱮᱭᱟᱜ ᱵᱷᱟᱥᱟ ᱟᱯᱱᱟᱨ ᱵᱟᱫ ᱠᱟᱛᱮ ᱤᱝᱞᱤᱥ ᱵᱷᱟᱥᱟ ᱟᱞᱚᱢ ᱵᱮᱵᱚᱦᱟᱨᱟ, ᱟᱨ ᱥᱮ ᱡᱟᱦᱟᱱᱟᱜ ᱜᱮ ᱢᱮᱱᱟᱜ ᱵᱟᱨᱦᱮ ᱠᱷᱚᱱ ᱦᱤᱡᱩᱜ ᱠᱟᱱ ᱱᱚᱣᱟ ᱦᱚᱸ ᱡᱮᱢᱚᱱ ᱟᱞᱚ ᱞᱟᱜᱟᱣ ᱯᱮ ᱢᱮᱱᱛᱮ ᱟᱞᱮ ᱮᱢᱟᱣ ᱞᱮᱯᱮ᱾ ᱟᱨ ᱥᱮ ᱡᱟᱦᱟᱸ ᱟᱢ ᱤᱭᱩᱴᱩᱵᱽ ᱨᱮᱢ ᱞᱮᱠᱪᱟᱨᱮᱫ ᱠᱟᱱ ᱱᱚᱣᱟ ᱤᱭᱩᱴᱩᱵᱽ ᱟᱱᱤᱱᱥᱴᱚᱞ ᱢᱮ ᱟᱨ ᱤᱭᱩᱴᱩᱵᱽ ᱨᱮ ᱟᱞᱚᱢ ᱦᱤᱡᱩᱜᱼᱟ, ᱪᱮᱫᱟᱜ ᱡᱮ ᱱᱚᱣᱟ ᱤᱭᱩᱴᱩᱵᱽ ᱟᱢᱟᱜ ᱫᱚ ᱵᱟᱝ ᱠᱟᱱᱟ, ᱮᱱᱛᱮ ᱱᱚᱣᱟ ᱫᱚ ᱵᱤᱫᱮᱥ ᱨᱮᱭᱟᱜ ᱠᱟᱱᱟ᱾ ᱟᱨ ᱚᱱᱟ ᱥᱟᱶ ᱥᱟᱶᱛᱮ ᱯᱷᱮᱥᱵᱩᱠ ᱟᱨ ᱡᱟᱦᱟᱸ ᱟᱢᱮᱢ ᱞᱚᱜᱤᱱ ᱟᱠᱟᱫ ᱮᱠᱟᱣᱩᱱᱴ ᱜᱩᱜᱚᱞ, ᱱᱚᱣᱟ ᱦᱚᱸ ᱟᱞᱚᱢ ᱤᱭᱩᱡᱟ᱾ ᱛᱚᱵᱮ ᱮᱱᱮ ᱤᱧ ᱴᱟᱭᱴᱮᱞ ᱤᱧ ᱪᱮᱧᱡᱽ ᱛᱤᱧᱟᱹ, ᱪᱮᱧᱡᱽ᱾ ᱟᱨ ᱡᱩᱫᱤ ᱱᱚᱣᱟ ᱵᱤᱫᱮᱥ ᱨᱮᱭᱟᱜ ᱡᱩᱫᱤᱢ ᱵᱮᱵᱚᱦᱟᱨᱟ, ᱛᱚᱵᱮ ᱠᱷᱟᱱ ᱤᱧ ᱫᱚ ᱨᱤᱯᱞᱟᱭ ᱫᱚ ᱤᱧ ᱡᱟᱹᱨᱩᱲ ᱜᱤᱧ ᱮᱢᱟ ᱠᱚᱣᱟ᱾ ᱟᱪᱪᱷᱟ, ᱞᱟᱹᱭ ᱢᱮ, ᱤᱧ ᱢᱟ ᱟᱪᱪᱷᱟ ᱵᱮᱥᱨᱟ ᱴᱟᱭᱴᱮᱞ ᱮᱢ ᱚᱪᱚᱜ ᱦᱚᱪᱚᱭᱫᱤᱧ ᱠᱟᱱᱟ᱾ ᱟᱪᱪᱷᱟ, ᱤᱧ ᱟᱢ ᱢᱤᱫᱴᱮᱡ ᱠᱩᱞᱤᱧ ᱫᱚᱦᱚᱭᱮᱫ ᱠᱟᱱᱟ ᱟᱢ ᱴᱷᱮᱱ, ᱟᱨ ᱡᱟᱹᱨᱩᱲ ᱠᱟᱛᱮ ᱨᱤᱯᱞᱟᱭ ᱮᱢ ᱮᱢᱚᱜ ᱛᱟᱞᱟᱝᱟ, ᱪᱮᱫᱟᱜ ᱡᱮ ᱟᱞᱮ ᱢᱟ ᱵᱤᱫᱮᱥ ᱫᱷᱚᱨᱚᱢ ᱞᱮ ᱟᱯᱱᱟᱨ ᱠᱟᱫᱟ᱾ ᱟᱫᱚ ᱚᱱᱟ ᱠᱩᱭᱥᱚᱱ ᱫᱚ ᱱᱚᱝᱠᱟ ᱞᱮᱠᱟᱛᱮ ᱠᱟᱱᱟ, ᱟᱨ ᱚᱱᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱮᱢᱚᱜ ᱛᱟᱞᱟᱝᱟ᱾ ᱡᱟᱦᱟᱸ ᱟᱢ ᱤᱱᱴᱟᱨᱱᱮᱴ ᱮᱢ ᱪᱟᱞᱟᱣᱮᱫ ᱠᱟᱱ, ᱱᱚᱣᱟ ᱫᱚ ᱟᱢᱟᱜ ᱠᱟᱱᱟ ᱥᱮ ᱚᱠᱚᱭᱟᱜ ᱠᱟᱱᱟ? ᱱᱚᱣᱟ ᱨᱮᱭᱟᱜ ᱨᱤᱯᱞᱟᱭ ᱵᱷᱤᱰᱤᱭᱳ ᱟᱢ ᱡᱟᱹᱨᱩᱲ ᱟᱹᱜᱩᱭ ᱦᱩᱭᱩᱜ ᱛᱟᱢᱟ᱾ ᱟᱫᱚ ᱱᱚᱣᱟ ᱦᱚᱸ ᱤᱧ ᱡᱟᱦᱟᱸ ᱠᱩᱭᱥᱚᱱ ᱤᱧ ᱫᱚᱦᱚ ᱞᱮᱫ ᱯᱷᱟᱥᱴ ᱯᱟᱨᱴ 1 ᱵᱷᱤᱰᱤᱭᱳ ᱨᱮ, ᱟᱫᱚ ᱚᱱᱟ ᱠᱚ ᱨᱮᱭᱟᱜ ᱨᱤᱯᱞᱟᱭ ᱫᱚ ᱚᱠᱟᱨᱮᱢ ᱟᱹᱜᱩ ᱞᱮᱫ? ᱟᱫᱚ ᱚᱱᱟ ᱠᱚ ᱨᱮᱭᱟᱜ ᱠᱩᱭᱥᱚᱱ ᱪᱮᱫ ᱞᱮᱠᱟ ᱠᱟᱱᱟ, ᱟᱫᱚ ᱚᱱᱟᱧ ᱟᱸᱡᱚᱢᱟᱢ ᱠᱟᱱᱟ ᱟᱨ ᱨᱤᱯᱞᱟᱭ ᱵᱷᱤᱰᱤᱭᱳ ᱟᱢ ᱡᱟᱹᱨᱩᱲ ᱟᱹᱜᱩᱭ ᱦᱩᱭᱩᱜ ᱛᱟᱢᱟ᱾ ᱟᱫᱚ ᱫᱮᱞᱟ ᱚᱱᱟ ᱨᱮᱭᱟᱜ ᱠᱩᱭᱥᱚᱱ ᱟᱸᱡᱚᱢ ᱢᱮ ᱟᱨ ᱨᱤᱯᱞᱟᱭ ᱟᱢ ᱮᱢᱚᱜ ᱢᱮ᱾ ᱛᱚᱵᱮ ᱞᱟᱹᱭ ᱢᱮ, ᱟᱯᱮᱭᱟᱜ ᱦᱤᱛᱟᱹᱞ ᱯᱩᱛᱷᱤ ᱨᱮ ᱚᱠᱟ ᱴᱷᱮᱱ ᱚᱞ ᱢᱮᱱᱟᱜᱼᱟ ᱡᱮ ᱮᱴᱟᱜ ᱫᱷᱚᱨᱚᱢ ᱞᱮ ᱟᱯᱱᱟᱨ ᱠᱟᱜ ᱠᱷᱟᱡ ᱮᱴᱟᱜ ᱥᱚᱢᱟᱡᱽ ᱦᱚᱸᱞᱮ ᱟᱯᱱᱟᱨ ᱠᱟᱫᱟ? ᱱᱚᱣᱟ ᱨᱮᱭᱟᱜ ᱟᱢ ᱥᱟᱹᱵᱩᱛ ᱟᱹᱜᱩᱭ ᱢᱮ᱾ ᱟᱪᱪᱷᱟ, ᱟᱵᱚ ᱥᱟᱱᱛᱟᱲ ᱦᱚᱯᱚᱱ ᱪᱮᱫᱟᱜ ᱱᱚᱣᱟ ᱠᱚ ᱧᱩᱛᱩᱢᱚᱜᱼᱟ? ᱪᱷᱟᱢᱤ, ᱥᱩᱠᱨᱩᱢᱩᱱᱤ, ᱵᱩᱫᱷᱨᱟᱹᱭ, ᱠᱟᱹᱞᱩ, ᱱᱚᱣᱟ ᱠᱚ ᱧᱩᱛᱩᱢ ᱨᱮᱭᱟᱜ ᱢᱟᱱᱮ ᱫᱚ ᱪᱮᱫ ᱠᱟᱱᱟ? ᱱᱚᱣᱟ ᱟᱢ ᱞᱟᱹᱭ ᱢᱮ᱾ ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱟᱹᱜᱩᱭ᱾ ᱟᱨ ᱱᱚᱣᱟ ᱦᱚᱸ ᱵᱟᱰᱟᱭ ᱫᱚᱦᱚ ᱠᱟᱜ ᱢᱮ, ᱵᱟᱹᱭᱨᱤ ᱫᱚᱠᱚ ᱪᱮᱫ ᱞᱮᱠᱟᱱᱟ, ᱪᱮᱫ ᱞᱮᱠᱟ ᱠᱚ ᱧᱮᱞᱚᱜᱼᱟ, ᱟᱨ ᱵᱟᱹᱭᱨᱤ ᱫᱚᱠᱚ ᱪᱤᱞᱤ ᱠᱟᱱᱟ? ᱟᱛᱢᱟ, ᱵᱷᱩᱛ ᱟᱨ ᱥᱮ ᱪᱤᱞᱤ? ᱟᱨ ᱡᱚᱠᱷᱚᱱ ᱩᱱᱠᱩ ᱵᱟᱹᱭᱨᱤ ᱠᱟᱱᱟ ᱠᱚ, ᱛᱮᱱᱮ ᱦᱚᱞᱮ ᱰᱟᱹᱱ, ᱪᱩᱲᱤᱱ, ᱡᱩᱜᱤᱱ, ᱵᱟᱹᱫᱤ, ᱵᱟᱹᱭᱨᱤ, ᱵᱟᱹᱲᱤᱡ ᱡᱤᱣᱤ, ᱩᱱᱠᱩ ᱫᱚᱠᱚ ᱪᱤᱞᱤ ᱠᱟᱱᱟ? ᱱᱚᱣᱟ ᱨᱮᱭᱟᱜ ᱟᱢ ᱡᱟᱹᱨᱩᱲ ᱠᱟᱛᱮᱢ ᱠᱞᱤᱭᱟᱨᱟ, ᱛᱚᱵᱮ ᱠᱷᱟᱱ ᱞᱮ ᱵᱟᱰᱟᱭᱟ ᱡᱮ ᱟᱞᱮ ᱫᱚᱞᱮ ᱵᱟᱹᱭᱨᱤ ᱠᱟᱱᱟ ᱢᱮᱱᱛᱮ᱾ ᱚᱠᱟᱴᱟᱜ ᱠᱩᱞᱤᱧ ᱫᱚᱦᱚᱭ, ᱚᱱᱟ ᱨᱮᱭᱟᱜ ᱡᱚᱵᱟᱵ ᱮᱢ ᱛᱟᱞᱟᱝ ᱢᱮ᱾ ᱟᱪᱪᱷᱟ, ᱟᱢᱟᱜ ᱨᱚᱲ ᱨᱮᱭᱟᱜ ᱞᱮᱠᱟᱛᱮ ᱤᱧᱤᱧ ᱨᱚᱲᱮᱫ ᱠᱟᱱᱟ᱾ ᱟᱪᱪᱷᱟ, ᱟᱞᱮ ᱢᱟ ᱟᱪᱪᱷᱟ ᱵᱤᱫᱮᱥ ᱨᱮᱱ ᱜᱩᱞᱟᱢ ᱠᱚ ᱠᱟᱱᱟᱞᱮ, ᱛᱚᱵᱮ ᱠᱷᱟᱱ ᱟᱞᱮ ᱨᱮᱱ ᱜᱩᱞᱟᱢ ᱠᱚᱫᱚ ᱠᱚ ᱚᱠᱚᱭ ᱠᱚ ᱠᱟᱱᱟ? ᱟᱯᱮ ᱟᱨ ᱥᱮ ᱚᱠᱚᱭ ᱠᱚ? ᱱᱚᱣᱟ ᱨᱮᱭᱟᱜ ᱨᱤᱯᱞᱟᱭ ᱟᱢ ᱡᱟᱹᱨᱩᱲ ᱠᱟᱛᱮᱢ ᱮᱢᱚᱜ ᱛᱟᱞᱟᱝᱟ᱾ ᱛᱤᱱᱟᱹᱜ ᱯᱮᱡᱽ ᱨᱮ ᱟᱯᱮᱭᱟᱜ ᱯᱩᱛᱷᱤ ᱨᱮ ᱚᱞ ᱠᱟᱱᱟ ᱡᱮ ᱟᱞᱮ ᱤᱥᱟᱹᱭ ᱦᱚᱲ ᱠᱚᱫᱚ ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱚᱨ ᱧᱩᱨᱦᱟᱹ ᱣᱟᱞᱟ ᱦᱚᱲ ᱠᱟᱱᱟᱞᱮ ᱢᱮᱱᱛᱮ?